ᱠᱟᱹᱦᱱᱤ ᱨᱮᱱᱟᱜ ᱧᱩᱛᱩᱢ ᱡᱷᱟᱨᱱᱟ ᱟᱲᱮ ᱨᱮ ᱛᱤᱸᱜᱩ ᱠᱟᱛᱮ᱾ ᱚᱞ ᱟᱠᱟᱫᱟᱭ ᱠᱷᱮᱨᱣᱟᱞ ᱢᱮᱞ ᱨᱮᱱ ᱥᱟᱥᱟᱯᱲᱟᱣᱤᱡ ᱯᱤ ᱢᱩᱨᱢᱩ᱾ ᱦᱟᱱᱛᱮ ᱱᱟᱛᱮ ᱵᱩᱨᱩ ᱥᱚᱸᱜᱷᱟ ᱠᱷᱚᱱ ᱛᱟᱹᱠᱤᱡ ᱛᱟᱹᱠᱤᱡ ᱛᱮ ᱟᱬᱜᱚ ᱦᱮᱡ ᱟᱠᱟᱱᱟ ᱡᱤᱨᱤᱦᱤᱨᱤ ᱡᱷᱟᱨᱱᱟ᱾ ᱞᱤᱸᱜᱤ ᱞᱤᱸᱜᱤ ᱛᱮ ᱞᱤᱸᱜᱤ ᱧᱟᱯᱟᱢ ᱟᱠᱟᱱᱟ ᱵᱩᱨᱩ ᱞᱟᱛᱟᱨ ᱨᱮ᱾ ᱫᱷᱤᱨᱤ ᱪᱟᱹᱴᱟᱹᱱᱤ ᱪᱮᱛᱟᱱ ᱛᱮ ᱞᱤᱸᱜᱤ ᱟᱬᱜᱚᱱᱟ, ᱛᱤᱱᱟᱹᱜ ᱢᱚᱡᱽ, ᱡᱷᱤᱨ ᱡᱷᱤᱨ᱾ ᱫᱷᱤᱨᱤ ᱫᱟᱨᱮ ᱥᱟᱱᱟᱢᱟᱜ ᱨᱩᱯ ᱜᱮᱢ ᱧᱮᱞ ᱧᱟᱢᱟ ᱟᱨᱥᱤ ᱞᱮᱠᱟᱱ ᱨᱤᱞᱟᱹᱢᱟᱞᱟ ᱡᱷᱟᱨᱱᱟ ᱫᱟᱜ ᱨᱮ᱾ ᱢᱤᱫ ᱵᱟᱨ ᱫᱟᱜ ᱫᱚᱨᱮ ᱮᱢᱚᱱ ᱧᱮᱞᱚᱜᱼᱟ ᱦᱟᱸᱰᱮ ᱱᱟᱰᱮ᱾ ᱛᱤᱱᱟᱹᱜ ᱞᱮᱠᱟᱱ ᱪᱮᱬᱮ ᱪᱤᱯᱲᱤ, ᱵᱤᱨ ᱡᱤᱭᱟᱹᱞᱤ ᱫᱟᱜ ᱧᱩ ᱠᱚ ᱟᱬᱜᱚᱱᱟ ᱵᱷᱚᱨ ᱛᱤᱠᱤᱱ ᱵᱮᱲᱟ᱾ ᱥᱟᱱᱟᱢ ᱥᱮᱱ ᱱᱤᱥᱩᱱ ᱱᱤᱡᱷᱩᱢ, ᱪᱟᱢᱟᱞ ᱪᱩᱢᱩᱞ ᱜᱮᱢ ᱟᱹᱭᱠᱟᱹᱣᱟ᱾ ᱡᱷᱟᱨᱱᱟ ᱟᱲᱮ ᱨᱮ ᱛᱤᱸᱜᱩ ᱠᱟᱛᱮ ᱫᱟᱜ ᱥᱮᱱᱮᱢ ᱠᱚᱭᱚᱜ ᱞᱮᱠᱷᱟᱱ ᱢᱮᱫ ᱠᱤᱱ ᱫᱚ ᱚᱦᱚᱢ ᱨᱩᱣᱟᱹᱲ ᱠᱮᱭᱟ᱾ ᱠᱚᱭᱚᱜ ᱛᱷᱤᱨ ᱠᱟᱜ ᱜᱮ ᱥᱟᱱᱟ ᱢᱮᱭᱟ᱾ ᱵᱷᱚᱨ ᱛᱤᱠᱤᱱ ᱵᱮᱲᱟ ᱠᱟᱫᱟᱢ ᱯᱚᱛᱚᱵ ᱫᱚᱦᱚ ᱠᱟᱛᱮᱭ ᱟᱸᱜᱚᱵ ᱠᱮᱫᱟ᱾ ᱛᱤ ᱠᱤᱱᱮ ᱛᱩᱞ ᱠᱮᱫᱟ ᱪᱚᱴ ᱥᱮᱱ᱾ ᱦᱚᱲᱢᱚᱭ ᱨᱟᱹᱯᱩᱫ ᱠᱮᱫ ᱛᱟᱭᱟ᱾ ᱟᱨᱦᱚᱸ ᱯᱚᱛᱚᱵᱮ ᱚᱴᱟᱜ ᱠᱮᱫᱟ᱾ ᱵᱟᱝ, ᱯᱚᱛᱚᱵ ᱨᱮᱫᱚ ᱢᱚᱱᱮ ᱵᱟᱝ ᱜᱟᱹᱰᱭᱟᱹᱣ ᱞᱮᱱ ᱛᱟᱭᱟ᱾ ᱪᱮᱫ ᱩᱭᱦᱟᱹᱨ ᱛᱮ ᱪᱚᱝ ᱢᱚᱱ ᱡᱤᱣᱤ ᱟᱸᱫ ᱢᱟᱸᱫᱮ ᱵᱩᱡᱷᱟᱹᱣ ᱠᱮᱫᱟ᱾ ᱫᱩᱲᱩᱵ ᱛᱷᱤᱨ ᱵᱟᱭ ᱛᱟᱦᱮᱸ ᱫᱟᱲᱮᱭᱟᱫᱟ᱾ ᱯᱚᱛᱚᱵ ᱠᱚ ᱫᱚᱦᱚ ᱠᱟᱛᱮᱭ ᱛᱤᱸᱜᱩᱭᱮᱱᱟ᱾ ᱵᱟᱹᱭ ᱵᱟᱹᱭ ᱛᱮ ᱚᱲᱟᱜ ᱠᱷᱚᱱᱮ ᱩᱰᱩᱠ ᱮᱱᱟ᱾ ᱢᱤᱫ ᱡᱟᱸᱜᱟ ᱵᱟᱨ ᱡᱟᱸᱜᱟ ᱛᱟᱲᱟᱢ ᱛᱟᱲᱟᱢ ᱛᱮ ᱠᱟᱫᱟᱢ ᱡᱷᱟᱨᱱᱟ ᱥᱮᱱ ᱜᱮᱭ ᱞᱟᱦᱟᱭᱮᱱᱟ᱾ "ᱮ ᱠᱟᱫᱟᱢ, ᱠᱟᱫᱟᱢ!" ᱠᱟᱫᱟᱢ ᱨᱮᱱ ᱫᱩᱞᱟᱹᱲ ᱢᱤᱨᱩᱭ ᱦᱚᱦᱚ ᱠᱮᱫᱟ᱾ ᱠᱟᱫᱟᱢ ᱵᱟᱭ ᱟᱸᱡᱚᱢ ᱛᱤᱭᱳᱜ ᱞᱮᱫᱟ ᱡᱟᱹᱱᱤᱡ᱾ ᱟᱭᱟᱜ ᱵᱚᱦᱚᱜ ᱪᱮᱛᱟᱱ ᱛᱮ ᱢᱤᱫ ᱜᱟᱫᱮᱞ ᱢᱤᱨᱩ ᱴᱮᱸᱰᱚᱜ ᱴᱮᱸᱰᱚᱜ ᱠᱚ ᱨᱟᱜ ᱤᱫᱤ ᱠᱮᱫᱟ᱾ ᱠᱷᱟᱧᱪᱟ ᱨᱮᱱ ᱟᱥᱚᱞ ᱢᱤᱨᱩ ᱦᱚᱸ ᱩᱱᱠᱩ ᱥᱟᱶ ᱨᱟᱦᱟ ᱢᱤᱞᱟᱹᱣ ᱥᱟᱱᱟ ᱠᱮᱫᱮᱭᱟ᱾ ᱢᱮᱱᱠᱷᱟᱱ ᱚᱠᱚᱭᱮ ᱟᱸᱡᱚᱢᱟ ᱚᱠᱚᱭᱟᱜ ᱟᱲᱟᱝ? ᱵᱟᱹᱭ ᱵᱟᱹᱭ ᱛᱮ ᱥᱟᱺᱜᱤᱧ, ᱟᱹᱰᱤ ᱥᱟᱺᱜᱤᱧ ᱞᱤᱞ ᱥᱮᱨᱢᱟ ᱨᱮᱠᱚ ᱢᱤᱞᱟᱹᱣ ᱤᱫᱤᱭᱮᱱᱟ᱾ ᱠᱟᱫᱟᱢ ᱪᱮᱫ ᱠᱚ ᱵᱩᱡᱽ ᱵᱟᱲᱟ ᱠᱟᱛᱮ ᱛᱟᱞᱟ ᱦᱚᱨ ᱠᱷᱚᱱᱮ ᱨᱩᱣᱟᱹᱲ ᱦᱮᱡ ᱮᱱᱟ᱾ ᱠᱟᱫᱟᱢ ᱧᱮᱞ ᱛᱚᱨᱟ ᱠᱷᱟᱧᱪᱟ ᱨᱮᱱ ᱫᱩᱞᱟᱹᱲ ᱢᱤᱨᱩ ᱦᱚᱸᱭ ᱦᱚᱦᱚ ᱫᱟᱨᱟᱢ ᱠᱮᱫᱮᱭᱟ᱾ ᱠᱷᱟᱧᱪᱟ ᱥᱟᱵ ᱠᱟᱛᱮ ᱠᱟᱫᱟᱢ ᱟᱨ ᱢᱟᱭᱱᱚ ᱢᱤᱨᱩ ᱜᱟᱹᱦᱤᱨ ᱫᱩᱞᱟᱹᱲ ᱠᱤᱱ ᱮᱯᱮᱢ ᱪᱟᱯᱟᱞ ᱞᱮᱱᱟ᱾ ᱢᱤᱫ ᱦᱚᱲ ᱫᱚ ᱠᱷᱟᱧᱪᱟ ᱨᱮ ᱟᱨ ᱢᱤᱫ ᱦᱚᱲ ᱫᱚ ᱠᱷᱟᱧᱪᱟ ᱵᱟᱦᱨᱮ ᱡᱩᱰᱟᱹᱥᱤ ᱞᱤᱞ ᱨᱤᱢᱤᱞ ᱞᱟᱛᱟᱨ ᱨᱮ ᱛᱟᱦᱮᱸ ᱠᱟᱛᱮ ᱫᱩᱞᱟᱹᱲ᱾ ᱠᱟᱫᱟᱢ ᱪᱮᱫ ᱦᱚᱸ ᱵᱟᱭ ᱵᱩᱡᱷᱟᱹᱣ ᱫᱟᱲᱮᱭᱟᱜ ᱠᱟᱱᱟ᱾ ᱠᱟᱫᱟᱢ ᱢᱚᱱ ᱡᱤᱣᱤ ᱫᱚᱭ ᱜᱚᱴᱟ ᱩᱲᱤᱡ ᱠᱮᱫ ᱜᱮᱭᱟ᱾ ᱵᱟᱨ ᱥᱮᱨᱢᱟ ᱫᱤᱱ ᱞᱮᱠᱟ ᱡᱟᱦᱟᱸᱭ ᱫᱩᱞᱟᱹᱲ ᱛᱟᱞᱟᱛᱮᱭ ᱟᱹᱥᱩᱞ ᱦᱟᱨᱟ ᱞᱮᱫᱮ, ᱡᱟᱦᱟᱸᱭ ᱛᱩᱞᱩᱡ ᱢᱤᱫ ᱵᱮᱲᱟ ᱵᱟᱝ ᱧᱟᱯᱟᱢ ᱞᱮᱱᱠᱷᱟᱱ ᱢᱚᱱ ᱡᱤᱣᱤ ᱟᱸᱫᱽ ᱢᱟᱸᱫᱮ ᱵᱩᱡᱷᱟᱹᱣ, ᱩᱱᱤ ᱛᱩᱞᱩᱡ ᱜᱮ ᱛᱤᱦᱤᱧ ᱫᱚ ᱡᱟᱭᱡᱩᱜᱽ ᱞᱟᱹᱜᱤᱫ ᱮ ᱵᱟᱯᱟᱜᱚᱜ ᱠᱟᱱᱟ᱾ ᱟᱹᱰᱤ ᱫᱩᱠ ᱨᱮᱱᱟᱜ ᱜᱮ ᱠᱟᱛᱷᱟ᱾ ᱛᱤ ᱠᱤᱱ ᱛᱷᱟᱨᱛᱷᱟᱨᱟᱜ ᱠᱟᱱ ᱛᱟᱭᱟ, ᱚᱱᱟ ᱥᱟᱶᱛᱮ ᱞᱩᱴᱤ ᱠᱤᱱ ᱦᱚᱸ᱾ ᱢᱮᱫ ᱥᱟᱠᱟᱢ ᱦᱚᱸ ᱞᱚᱦᱚᱫ ᱦᱮᱡ ᱮᱱ ᱛᱟᱭᱟ ᱟᱡ ᱟᱡ ᱛᱮᱜᱮ᱾ ᱪᱮᱫ ᱠᱚᱪᱚᱝ ᱞᱟᱹᱞᱟᱹᱭ ᱥᱟᱱᱟᱭᱮ ᱠᱟᱱᱟ ᱠᱟᱫᱟᱢ, ᱢᱮᱱᱠᱷᱟᱱ ᱵᱟᱝ, ᱢᱤᱫ ᱠᱟᱛᱷᱟ ᱦᱚᱸ ᱵᱟᱭ ᱢᱮᱱ ᱫᱟᱲᱮᱭᱟᱜ ᱠᱟᱱᱟ᱾ ᱠᱷᱟᱧᱪᱟ ᱡᱷᱤᱡ ᱛᱚᱨᱟ ᱢᱟᱭᱱᱚ ᱢᱤᱨᱩ ᱦᱚᱸ ᱵᱟᱹᱭ ᱵᱟᱹᱭ ᱛᱮᱭ ᱩᱫᱩᱜ ᱦᱮᱡ ᱮᱱᱟ᱾ ᱠᱟᱫᱟᱢ ᱢᱟᱭᱱᱚ ᱥᱟᱵ ᱨᱟᱠᱟᱵ ᱠᱟᱛᱮ ᱢᱩᱪᱟᱹᱫ ᱫᱩᱞᱟᱹᱲ ᱮ ᱪᱟᱞ ᱟᱫᱮᱭᱟ᱾ ᱵᱟᱨ ᱛᱤ ᱛᱮ ᱥᱟᱵ ᱨᱟᱠᱟᱵ ᱠᱟᱛᱮ ᱯᱷᱩᱨᱜᱟᱹᱞ ᱫᱷᱟᱹᱨᱛᱤ ᱜᱮᱭ ᱩᱫᱩᱜ ᱟᱫᱮᱭᱟ᱾ ᱢᱟᱭᱱᱚ ᱵᱟᱹᱭ ᱵᱟᱹᱭ ᱛᱮ ᱞᱤᱞ ᱥᱮᱨᱢᱟ ᱨᱮ ᱢᱤᱞᱟᱹᱣ ᱤᱫᱤᱭᱮᱱᱟ᱾ ᱠᱟᱫᱟᱢ ᱮᱱᱦᱚᱸ ᱞᱤᱞ ᱥᱮᱨᱢᱟ ᱛᱟᱞᱟᱨᱮ ᱢᱟᱭᱱᱚᱭ ᱯᱟᱸᱡᱟ ᱵᱟᱲᱟ ᱠᱮᱫᱮᱭᱟ᱾ ᱥᱩᱠᱛᱮ ᱫᱚᱦᱚᱭᱮᱢ, ᱱᱚᱣᱟ ᱜᱮ ᱪᱚᱴ ᱪᱟᱸᱫᱚ ᱴᱷᱮᱱᱮ ᱱᱮᱦᱚᱨ ᱮᱱᱟ᱾ ᱢᱟᱭᱱᱚ ᱢᱤᱨᱩᱣᱟᱜ ᱥᱮᱱᱚᱜ ᱦᱚᱨ ᱥᱮᱱ ᱠᱚᱭᱚᱜ ᱠᱟᱛᱮ ᱟᱡ ᱦᱚᱸᱭ ᱩᱸᱰᱩᱜ ᱤᱫᱤᱭᱮᱱᱟ᱾ ᱥᱟᱺᱜᱤᱧ ᱰᱩᱝᱨᱤ ᱛᱟᱯᱚᱞ ᱛᱮ ᱵᱷᱚᱨ ᱛᱤᱠᱤᱱ ᱵᱮᱲᱟ ᱠᱟᱫᱟᱢ ᱮᱥᱠᱟᱨ ᱜᱮ ᱛᱟᱲᱟᱢ ᱤᱫᱤ ᱧᱮᱞᱚᱜ ᱠᱟᱱᱟ᱾ ᱚᱱᱟ ᱛᱟᱲᱟᱢ ᱨᱮ ᱢᱤᱫ ᱞᱮᱠᱟᱱ ᱪᱷᱚᱱᱫᱚ ᱢᱮᱱᱟᱜ ᱜᱮ ᱨᱮᱦᱚᱸ, ᱥᱟᱹᱨᱤ ᱩᱛᱟᱹᱨ ᱵᱩᱴᱟᱹ ᱫᱚ ᱵᱟᱹᱱᱩᱜ ᱜᱮᱭᱟ ᱡᱟᱹᱱᱤᱡ᱾ ᱩᱱᱤᱭᱟᱜ ᱛᱟᱲᱟᱢ ᱨᱮᱫᱚ ᱢᱤᱫ ᱞᱮᱠᱟᱱ ᱯᱷᱩᱨᱜᱟᱹᱞ ᱜᱮ, ᱩᱥᱟᱹᱨᱟ ᱫᱚ ᱵᱟᱝ᱾ ᱚᱱᱮ ᱢᱤᱫ ᱵᱟᱨ ᱦᱟᱴ ᱜᱚᱴᱮ ᱦᱮᱸᱥᱮᱞ ᱮᱢᱟᱱ ᱡᱷᱩᱲ ᱫᱟᱨᱮ ᱠᱚᱨᱮᱱᱟᱜ ᱦᱟᱹᱞᱤ ᱦᱟᱹᱨᱭᱟᱹᱲ ᱥᱟᱜᱮᱱ ᱥᱟᱠᱟᱢ ᱥᱟᱶ ᱚᱱᱮ ᱢᱤᱫ ᱵᱟᱨ ᱮᱫᱮᱞ ᱢᱩᱨᱩᱫ ᱤᱪᱟᱹᱜ ᱮᱢᱟᱱ ᱡᱮᱜᱮᱫ ᱡᱮᱜᱮᱫ ᱟᱨᱟᱜ ᱵᱟᱦᱟ ᱥᱟᱶ ᱟᱨ ᱵᱟᱝᱠᱷᱟᱱ ᱚᱱᱮ ᱦᱤᱸᱥᱤᱫ ᱦᱚᱭ ᱨᱮ ᱯᱟᱱᱛᱮ ᱠᱟᱛᱮ ᱡᱟᱦᱟᱸ ᱨᱮ ᱢᱚᱱ ᱠᱩᱥᱤ ᱦᱤᱞᱟᱹᱜ ᱜᱟᱱᱚᱜ, ᱫᱩᱞᱩᱜ ᱜᱟᱱᱚᱜ, ᱚᱸᱰᱮ ᱜᱮ᱾ ᱠᱟᱫᱟᱢ ᱰᱩᱝᱨᱤ ᱛᱟᱯᱚᱨ ᱨᱮᱱᱟᱜ ᱪᱟᱢᱯᱮ ᱱᱤᱢ ᱵᱩᱴᱟᱹ ᱨᱮ ᱠᱟᱹᱴᱤᱡ ᱡᱤᱨᱟᱹᱜ ᱞᱟᱹᱜᱤᱫ ᱮ ᱫᱩᱲᱩᱵ ᱮᱱᱟ᱾ ᱥᱟᱱᱟᱢ ᱥᱮᱱ ᱜᱮ ᱱᱤᱛᱷᱚᱨ ᱛᱷᱤᱨᱞᱟᱹ ᱥᱟᱺᱦᱤᱡ ᱟᱹᱭᱠᱟᱹᱜ ᱠᱟᱱᱟ᱾ ᱮᱱᱦᱚᱸ ᱢᱤᱢᱤᱫ ᱚᱠᱛᱮ ᱜᱩᱞᱞᱟᱹ ᱜᱩᱞᱞᱤ ᱦᱚᱭ ᱦᱮᱡ ᱠᱟᱛᱮ ᱱᱤᱛᱷᱚᱨ ᱱᱤᱡᱷᱩᱢ ᱫᱷᱟᱹᱨᱛᱤ ᱦᱚᱸᱭ ᱩᱞᱞᱟᱹ ᱯᱟᱞᱞᱟ ᱤᱫᱤᱭᱮᱫ ᱜᱮᱭᱟ᱾ ᱱᱟᱣᱟ ᱥᱟᱜᱮᱱ ᱱᱤᱢ ᱥᱟᱠᱟᱢ ᱦᱚᱸ ᱱᱟᱥᱮ ᱱᱟᱥᱮ ᱦᱚᱭᱛᱮ ᱦᱤᱞᱟᱹᱜ ᱠᱟᱱᱟ᱾ ᱫᱷᱟᱹᱣ ᱫᱷᱟᱹᱣ ᱞᱚᱞᱚ ᱫᱷᱟᱹᱨᱛᱤ ᱨᱮᱦᱚᱸ ᱪᱟᱢᱯᱮ ᱱᱤᱢ ᱫᱟᱨᱮ ᱟᱭᱟᱜ ᱵᱮᱲᱦᱟᱭ ᱛᱮ ᱢᱤᱫ ᱜᱟᱹᱦᱤᱨ ᱦᱮᱢᱟᱞ ᱜᱮᱭ ᱟᱬᱜᱚ ᱟᱠᱟᱫᱟ᱾ ᱠᱟᱫᱟᱢ ᱪᱟᱢᱯᱮ ᱱᱤᱢ ᱵᱩᱴᱟᱹ ᱨᱮ ᱫᱩᱲᱩᱵ ᱠᱟᱛᱮ ᱪᱮᱫ ᱩᱭᱦᱟᱹᱨ ᱫᱤᱥᱟᱹ ᱨᱮᱪᱚᱭ ᱜᱩᱞᱢᱟᱞᱟᱣ ᱪᱟᱵᱟᱭᱮᱱᱟ᱾ ᱚᱸᱰᱮ ᱠᱷᱚᱱ ᱩᱥᱟᱹᱨᱟ ᱞᱟᱦᱟᱜ ᱵᱟᱝ ᱵᱮᱨᱮᱫ ᱥᱟᱱᱟ ᱞᱮᱫᱮᱭᱟ᱾ ᱱᱤᱢ ᱫᱟᱨᱮ ᱨᱮᱱᱟᱜ ᱰᱷᱩᱠᱩᱡ ᱰᱟᱹᱨ ᱨᱮ ᱵᱟᱨᱭᱟ ᱢᱟᱞᱟ ᱯᱚᱛᱟᱢ ᱠᱤᱱ ᱠᱩᱠᱩ ᱰᱩᱵᱩᱨ ᱮᱫᱟ᱾ ᱱᱚᱣᱟ ᱱᱤᱡᱷᱩᱢ ᱛᱤᱠᱤᱱ ᱵᱮᱲᱟ ᱨᱮᱱᱟᱜ ᱜᱟᱹᱦᱤᱨ ᱛᱮᱫ ᱜᱮᱠᱤᱱ ᱯᱟᱸᱡᱟ ᱧᱟᱢ ᱟᱠᱟᱫᱟ ᱡᱟᱹᱱᱤᱡ᱾ ᱚᱱᱟᱛᱮ ᱥᱮ ᱵᱚᱦᱚᱜ ᱟᱬᱜᱚ ᱨᱟᱠᱟᱵ, ᱦᱚᱴᱚᱜ ᱫᱩᱞᱟᱹᱭᱟᱛᱮᱫ ᱡᱤᱣᱤ ᱡᱤᱭᱚᱱ ᱨᱮᱱᱟᱜ ᱦᱤᱨᱤᱡ ᱯᱟᱹᱥᱤᱨᱟᱜ ᱦᱟᱞᱟᱝ ᱥᱟᱢᱴᱟᱣ ᱠᱟᱛᱮᱫ ᱱᱤᱛᱟᱜ ᱦᱟᱯᱮᱱᱟᱜ ᱥᱟᱱᱟᱢᱟᱜ ᱜᱮ ᱚᱨ ᱥᱩᱨ ᱠᱟᱛᱮᱫ ᱥᱚᱱᱮᱨ ᱥᱤᱠᱲᱤ ᱥᱚᱦᱟᱜᱽ ᱢᱟᱞᱟ ᱜᱮᱠᱤᱱ ᱜᱟᱞᱟᱝ ᱤᱫᱤᱭᱮᱫᱟ᱾ ᱠᱟᱫᱟᱢ ᱢᱤᱫ ᱢᱚᱱᱮᱛᱮ ᱠᱩᱠᱩᱰᱩᱵᱩᱨ ᱢᱟᱞᱟ ᱯᱚᱛᱟᱢ ᱠᱤᱱᱟᱜ ᱥᱩᱠ ᱫᱩᱠ ᱨᱮᱱᱟᱜ ᱠᱟᱛᱷᱟ ᱠᱚᱜᱮ ᱯᱩᱥᱴᱟᱹᱣ ᱥᱟᱺᱦᱤᱡ ᱟᱸᱡᱚᱢ ᱥᱟᱱᱟᱭᱮ ᱠᱟᱱᱟ᱾ ᱟᱸᱡᱚᱢᱮᱫᱟᱭ ᱵᱤᱨ ᱵᱩᱨᱩ ᱫᱟᱨᱮ ᱥᱟᱠᱟᱢ ᱠᱷᱚᱱ, ᱜᱟᱰᱟ ᱢᱩᱰᱩ ᱵᱩᱨᱩ ᱡᱷᱟᱨᱱᱟ ᱠᱷᱚᱱ, ᱥᱩᱨ ᱥᱟᱺᱜᱤᱧ ᱫᱤᱥᱚᱢ ᱠᱷᱚᱱ ᱦᱚᱸ ᱢᱤᱫ ᱞᱮᱠᱟᱱ ᱨᱟᱦᱟ ᱟᱲᱟᱝ ᱨᱟᱶᱟᱣ ᱦᱤᱡᱩᱜ ᱠᱟᱱᱟ᱾ ᱡᱟᱦᱟᱸ ᱨᱟᱦᱟ ᱟᱲᱟᱝ ᱜᱮ ᱢᱟᱞᱟ ᱯᱚᱛᱟᱢ ᱠᱤᱱᱟᱜ ᱴᱷᱚᱱᱴᱟ ᱨᱮᱦᱚᱸ ᱛᱟᱠᱮᱨᱚᱜ ᱠᱟᱱ᱾ ᱚᱱᱟ ᱨᱟᱦᱟ ᱟᱲᱟᱝ ᱠᱚᱜᱮ ᱞᱟᱹᱴᱩ ᱠᱟᱹᱴᱤᱡ, ᱩᱥᱩᱞ ᱪᱷᱮᱯᱚ, ᱵᱩᱨᱩ ᱫᱷᱟᱥᱱᱟ ᱠᱚᱨᱮ ᱛᱟᱨᱠᱚ ᱛᱟᱹᱠᱤᱡ ᱠᱟᱛᱮ ᱠᱟᱫᱟᱢᱟᱜ ᱠᱚᱲᱟᱢ ᱛᱟᱞᱟ ᱨᱮᱦᱚᱸ ᱛᱟᱹᱠᱤᱡᱚᱜ ᱠᱟᱱᱟ ᱵᱟᱨ ᱵᱟᱨ᱾ ᱞᱟᱹᱴᱷᱩ ᱢᱟᱪᱷᱟ ᱠᱟᱢᱟᱨ ᱠᱩᱴᱟᱹᱥᱤ ᱜᱮ ᱡᱟᱹᱱᱤᱡ ᱚᱛᱟ ᱦᱩᱞᱤ ᱠᱟᱫᱟᱢᱟᱜ ᱠᱚᱲᱟᱢ ᱨᱮᱭ ᱠᱩᱴᱟᱹᱢ ᱤᱫᱤᱭᱮᱫᱟ᱾ ᱡᱟᱦᱟᱸ ᱠᱚᱲᱟᱢ ᱛᱟᱞᱟᱨᱮ ᱩᱠᱩ ᱠᱩᱱ ᱨᱮ ᱨᱚᱲᱟᱜ ᱵᱟᱝ ᱨᱚᱲᱟᱜ ᱟᱹᱰᱤ ᱠᱟᱛᱷᱟ ᱜᱮ ᱩᱠᱩ ᱢᱮᱱᱟᱜ᱾ ᱥᱮ ᱵᱷᱟᱞᱟ ᱥᱤᱧ ᱥᱤᱞᱯᱤᱧ ᱡᱷᱤᱡ ᱞᱟᱹᱜᱤᱫ ᱵᱟᱭᱨᱮ ᱠᱷᱚᱱ ᱚᱠᱚᱭ ᱪᱚ ᱚᱛᱟᱦᱩᱞᱤ ᱥᱤᱞᱯᱤᱧᱮ ᱰᱷᱟᱠᱟᱭᱮᱫᱟ᱾ ᱟᱨ ᱵᱟᱝᱠᱷᱟᱱ ᱚᱱᱛᱚᱨ ᱠᱚᱪᱟᱨᱮ ᱥᱩᱲᱩᱡ ᱠᱩᱱᱨᱮ ᱩᱠᱩ ᱢᱮᱱᱟᱜ ᱵᱟᱨᱟᱦᱤ ᱵᱟᱨᱮᱛ ᱛᱮ ᱛᱚᱞ ᱢᱮᱱᱟᱜ ᱯᱟᱹᱴᱤ ᱫᱷᱤᱨᱤ ᱛᱮ ᱛᱮᱱ ᱢᱮᱱᱟᱜ ᱩᱭᱦᱟᱹᱨ ᱠᱟᱛᱷᱟ ᱠᱚᱜᱮ ᱦᱩᱲᱠᱟᱹᱭ ᱥᱤᱞᱯᱤᱧ ᱡᱷᱤᱡ ᱠᱟᱛᱮ ᱯᱷᱩᱨᱜᱟᱹᱞ ᱫᱷᱟᱹᱨᱛᱤ ᱨᱮ ᱞᱤᱞᱤ ᱵᱤᱪᱷᱤ ᱞᱤᱞ ᱥᱮᱨᱢᱟ ᱨᱮ ᱡᱩᱰᱟᱹᱥᱤ ᱵᱟᱦᱟ ᱯᱷᱟᱹᱠᱲᱟᱹᱜ ᱠᱚᱨᱮ ᱜᱮ ᱩᱰᱟᱹᱣ ᱢᱤᱞᱟᱹᱜ ᱥᱟᱱᱟᱭᱮᱫ ᱠᱚ᱾ ᱵᱟᱞᱮ ᱯᱷᱟᱹᱠᱲᱟᱹᱜ ᱯᱟᱥᱱᱟᱣ ᱠᱟᱛᱮ ᱠᱟᱫᱟᱢ ᱦᱚᱸ ᱡᱩᱰᱟᱹᱥᱤ ᱞᱤᱞ ᱥᱮᱨᱢᱟ ᱞᱟᱛᱟᱨ ᱛᱮ ᱯᱩᱸᱰ ᱦᱮᱸᱫᱮ ᱨᱤᱢᱤᱞ ᱪᱮᱛᱟᱱ ᱛᱮᱭ ᱩᱰᱟᱹᱣ ᱥᱮᱱᱚᱜ ᱠᱟᱱᱟ᱾ ᱢᱤᱢᱤᱫ ᱚᱠᱛᱮ ᱫᱚ ᱟᱭᱟᱜ ᱢᱮᱫ ᱠᱤᱱ ᱨᱮᱦᱚᱸ ᱱᱚᱣᱟ ᱫᱷᱩᱲᱤ ᱫᱷᱟᱹᱨᱛᱤ ᱨᱮᱱᱟᱜ ᱡᱷᱩᱲ ᱫᱟᱨᱮ ᱠᱚᱦᱚᱸ ᱯᱩᱞᱥᱩ ᱦᱤᱡᱩᱜ ᱠᱟᱱᱟ᱾ ᱟᱯᱪᱷᱟ ᱢᱟᱨᱥᱟᱞ ᱛᱮ ᱧᱮᱞ ᱧᱟᱢ ᱮᱫᱟ, ᱚᱱᱟ ᱡᱷᱩᱲ ᱫᱟᱨᱮ ᱠᱚᱜᱮ ᱛᱤ ᱠᱚ ᱛᱩᱞ ᱠᱟᱛᱮ ᱠᱟᱫᱟᱢ ᱨᱩᱣᱟᱹᱲ ᱦᱤᱡᱩᱜ ᱠᱚ ᱢᱮᱛᱟᱭ ᱠᱟᱱᱟ ᱡᱟᱹᱱᱤᱡ᱾ ᱢᱮᱱᱠᱷᱟᱱ ᱵᱟᱝ, ᱱᱚᱣᱟ ᱫᱷᱩᱲᱤ ᱫᱷᱟᱹᱨᱛᱤ ᱨᱮ ᱨᱚᱦᱚᱲ ᱞᱮᱠᱟᱛᱮ ᱟᱬᱜᱚ ᱦᱤᱡᱩᱜ ᱨᱮᱱᱟᱜ ᱪᱮᱫ ᱥᱟᱱᱟ ᱜᱮ ᱵᱟᱹᱱᱩᱜ ᱛᱟᱭᱟ ᱠᱟᱫᱟᱢᱟᱜ᱾ ᱡᱟᱦᱟᱸᱭ ᱥᱟᱺᱜᱤᱧ ᱞᱤᱞ ᱥᱮᱨᱢᱟ ᱨᱮᱱᱟᱜ ᱯᱷᱩᱨᱜᱟᱹᱞ ᱛᱮᱫ ᱮ ᱯᱟᱸᱡᱟ ᱧᱟᱢ ᱟᱠᱟᱫᱟ, ᱩᱱᱤ ᱥᱮ ᱪᱮᱛᱟ ᱱᱚᱣᱟ ᱱᱤᱴᱷᱩᱨ ᱫᱷᱟᱹᱨᱛᱤ ᱨᱮ ᱟᱬᱜᱚ ᱦᱤᱡᱩᱜ ᱥᱟᱱᱟᱭᱮᱭᱟ? ᱠᱟᱫᱟᱢ ᱟᱭᱟᱜ ᱯᱟᱱᱛᱮ ᱨᱮᱜᱮ ᱟᱨ ᱢᱤᱫ ᱦᱚᱲᱢᱚ ᱩᱢᱩᱞ ᱟᱡ ᱞᱮᱠᱟᱱᱟᱜ ᱵᱟᱞᱮ ᱯᱷᱟᱹᱠᱲᱟᱹᱜ ᱯᱟᱥᱱᱟᱣ ᱠᱟᱛᱮ ᱩᱰᱟᱹᱣ ᱥᱮᱱᱚᱜ ᱮ ᱧᱮᱞᱮ ᱠᱟᱱᱟ᱾ ᱟᱡ ᱯᱟᱱᱛᱮ ᱨᱤᱱᱤᱡᱟᱜ ᱢᱮᱫᱦᱟ ᱥᱮᱱ ᱠᱚᱭᱚᱜ ᱥᱟᱱᱟᱭᱮ ᱠᱮᱫᱮᱭᱟ᱾ ᱱᱟᱯᱟᱭ ᱞᱮᱠᱟ ᱩᱱᱤᱭᱟᱜ ᱢᱮᱫᱦᱟ ᱩᱨᱩᱢ ᱥᱟᱱᱟ ᱠᱮᱫᱮᱭᱟ᱾ ᱛᱤᱢᱤᱱ ᱫᱷᱟᱣ ᱩᱱᱤᱭᱟᱜ ᱢᱮᱫᱦᱟ ᱥᱮᱱᱮ ᱠᱚᱭᱚᱜ, ᱩᱢᱤᱱ ᱫᱷᱟᱣ ᱜᱮ ᱯᱩᱸᱰ ᱦᱮᱸᱫᱮ ᱨᱤᱢᱤᱞ ᱟᱭᱟᱜ ᱥᱟᱢᱟᱝ ᱨᱮ ᱚᱛᱟᱝ ᱦᱮᱡ ᱠᱟᱛᱮ ᱟᱭᱟᱜ ᱢᱮᱫ ᱠᱤᱱᱮ ᱟᱸᱫᱷᱟᱭᱮᱫ ᱛᱟᱭᱟ᱾ ᱱᱟᱥᱮ ᱱᱟᱥᱮ ᱯᱩᱞᱥᱩ ᱢᱟᱨᱥᱟᱞ ᱛᱮ ᱢᱮᱫ ᱟᱭ ᱧᱮᱞ ᱧᱟᱢᱮᱫ ᱛᱟᱭᱟ᱾ ᱟᱹᱰᱤ ᱩᱯᱨᱩᱢ ᱛᱟᱞᱟ ᱨᱮᱦᱚᱸ ᱵᱟᱝ ᱩᱯᱨᱩᱢ ᱞᱮᱠᱟ ᱜᱮᱭ ᱵᱩᱡᱷᱟᱹᱣ ᱮᱫᱟ᱾ ᱟᱹᱰᱤ ᱟᱹᱰᱤ ᱩᱯᱨᱩᱢ ᱢᱮᱫᱦᱟ ᱠᱚᱜᱮ ᱟᱭᱟᱜ ᱢᱮᱫ ᱥᱟᱢᱟᱝ ᱨᱮ ᱡᱷᱟᱞᱠᱟᱣ ᱨᱟᱠᱟᱵ ᱠᱟᱱᱟ᱾ ᱟᱨᱦᱚᱸ ᱚᱱᱠᱟ ᱜᱮ ᱢᱤᱞᱟᱹᱣ ᱤᱫᱤᱜ ᱠᱟᱱᱟ᱾ ᱮᱱ ᱨᱮᱦᱚᱸ ᱚᱱᱟ ᱠᱚ ᱩᱯᱨᱩᱢ ᱦᱚᱲᱢᱚ ᱢᱩᱴᱷᱟᱹᱱ ᱥᱟᱶ ᱟᱭᱟᱜ ᱯᱟᱱᱛᱮ ᱨᱤᱱᱤᱡᱟᱜ ᱢᱮᱫ ᱢᱩᱴᱷᱟᱹᱱ ᱦᱚᱲᱢᱚ ᱩᱢᱩᱞ ᱫᱚ ᱮᱠᱟᱞ ᱜᱮ ᱵᱟᱭ ᱢᱤᱞᱟᱹᱣ ᱫᱟᱲᱮᱭᱟᱜ ᱠᱟᱱᱟ᱾ ᱮᱸᱰᱮᱠᱷᱟᱱ ᱩᱱᱤ ᱫᱚ ᱚᱠᱚᱭ? ᱱᱚᱣᱟ ᱫᱷᱩᱲᱤ ᱫᱷᱟᱹᱨᱛᱤ ᱨᱮᱱ ᱥᱟᱭ ᱥᱟᱭ ᱩᱯᱨᱩᱢ ᱦᱚᱲ ᱛᱟᱞᱟ ᱨᱮᱱ ᱫᱚ ᱵᱟᱝ ᱠᱟᱱᱟᱭ? ᱠᱟᱫᱟᱢ ᱵᱚᱛᱚᱨ ᱥᱟᱛᱟᱞᱟᱜ ᱱᱟᱥᱮ ᱱᱟᱥᱮ ᱴᱮᱨᱟ ᱴᱮᱨᱟ ᱛᱮᱭ ᱠᱚᱭᱚᱜ ᱤᱫᱤᱭᱟᱭ ᱠᱟᱱᱟ᱾ ᱮᱱᱦᱚᱸ ᱚᱠᱟ ᱞᱮᱠᱟ ᱪᱚᱝ ᱟᱸᱫᱷᱟ ᱟᱸᱫᱷᱟ ᱜᱮᱭ ᱵᱩᱡᱷᱟᱹᱣ ᱮᱫᱟ᱾ ᱮᱠᱮᱱ ᱟᱭᱟᱜ ᱯᱟᱱᱛᱮ ᱠᱷᱚᱱ ᱢᱤᱫᱴᱟᱝ ᱟᱲᱟᱝ ᱜᱮ ᱟᱹᱰᱤ ᱫᱷᱟᱣ ᱞᱮᱠᱟ ᱟᱭᱟᱜ ᱞᱩᱛᱩᱨ ᱠᱤᱱ ᱨᱮ ᱛᱟᱨᱠᱚ ᱦᱮᱡ ᱟᱭ ᱠᱟᱱᱟ᱾ "Blue sky is the symbol of freedom, go ahead. Blue sky is the symbol of freedom, go ahead." ᱢᱤᱫ ᱚᱠᱛᱮ ᱫᱚ ᱟᱹᱠᱤᱱᱟᱜ ᱩᱰᱟᱹᱜ ᱢᱩᱫᱽᱨᱮ ᱦᱚᱭ ᱵᱷᱟᱱᱰᱚ ᱜᱩᱨᱞᱟᱹᱣ ᱦᱮᱡ ᱮᱱᱟ᱾ ᱚᱱᱟ ᱜᱩᱨᱞᱟᱹᱣ ᱦᱚᱭ ᱵᱷᱟᱱᱰᱚ ᱛᱟᱞᱟ ᱨᱮᱜᱮ ᱠᱟᱫᱟᱢ ᱟᱡ ᱯᱟᱱᱛᱮ ᱨᱤᱱᱤᱡ ᱫᱚᱭ ᱧᱮᱞ ᱟᱫ ᱠᱮᱫᱮᱭᱟ᱾ ᱡᱟᱹᱱᱤᱡ ᱚᱱᱟ ᱱᱤᱴᱷᱩᱨ ᱵᱷᱟᱱᱰᱚ ᱜᱮ ᱟᱡ ᱯᱟᱱᱛᱮ ᱨᱤᱱᱤᱡ ᱫᱚ ᱚᱠᱟ ᱠᱷᱟᱨᱟᱝ, ᱚᱠᱟ ᱰᱷᱚᱰᱟ, ᱚᱠᱟ ᱫᱟᱨᱦᱟ ᱫᱟᱜ ᱨᱮᱪᱚᱭ ᱴᱷᱮᱞᱟ ᱠᱷᱟᱸᱡᱚ ᱠᱟᱫᱮ, ᱚᱠᱚ ᱵᱟᱰᱟᱭ᱾ ᱟᱡ ᱨᱮᱱ ᱥᱩᱨ ᱜᱟᱛᱮ ᱩᱭᱦᱟᱹᱨ ᱠᱟᱛᱮ ᱠᱟᱫᱟᱢᱟᱜ ᱢᱮᱫ ᱠᱤᱱ ᱠᱷᱚᱱ ᱵᱟᱨ ᱴᱷᱚᱯ ᱢᱮᱫ ᱫᱟᱜ ᱟᱭᱟᱜ ᱡᱚᱦᱟ ᱪᱮᱛᱟᱱ ᱛᱮ ᱱᱚᱣᱟ ᱱᱤᱴᱷᱩᱨ ᱫᱷᱟᱹᱨᱛᱤ ᱨᱮ ᱞᱤᱸᱜᱤ ᱟᱬᱜᱚᱭᱮᱱᱟ᱾ ᱵᱟᱹᱭ ᱵᱟᱹᱭ ᱛᱮ ᱦᱚᱭ ᱵᱷᱟᱱᱰᱚ ᱦᱚᱸ ᱛᱷᱤᱨ ᱦᱮᱡ ᱮᱱᱟ᱾ ᱥᱮᱨᱢᱟ ᱛᱟᱞᱟ ᱠᱷᱚᱱ ᱦᱮᱸᱫᱮ ᱨᱤᱢᱤᱞ ᱠᱚᱦᱚᱸ ᱢᱤᱫ ᱢᱤᱫ ᱛᱮ ᱟᱠᱚᱣᱟᱜ ᱛᱩᱠᱟᱹ ᱰᱮᱨᱟ ᱛᱮᱠᱚ ᱨᱩᱣᱟᱹᱲ ᱥᱮᱱ ᱮᱱᱟ᱾ ᱠᱟᱲᱟᱝ ᱧᱩᱛᱟᱹᱛ ᱦᱚᱸ ᱢᱤᱫ ᱚᱠᱛᱮ ᱫᱚ ᱯᱩᱞᱥᱩ ᱦᱮᱡ ᱮᱱᱟ᱾ ᱠᱟᱫᱟᱢ ᱚᱱᱟ ᱯᱩᱞᱥᱩ ᱢᱟᱨᱥᱟᱞ ᱛᱮ ᱟᱡ ᱞᱮᱠᱟᱱ ᱥᱟᱭ ᱥᱟᱭ ᱢᱟᱞᱟ, ᱠᱟᱫᱟᱢ, ᱪᱟᱢᱯᱟ ᱜᱮ ᱩᱰᱟᱹᱣ ᱥᱮᱱᱚᱜ ᱮ ᱧᱮᱞ ᱠᱮᱫ ᱠᱚᱣᱟ᱾ ᱠᱟᱫᱟᱢ ᱦᱚᱸ ᱩᱱᱠᱩ ᱥᱩᱨ ᱩᱰᱟᱹᱣ ᱥᱮᱱᱚᱜ ᱥᱟᱱᱟ ᱠᱮᱫᱮᱭᱟ, ᱢᱮᱱᱠᱷᱟᱱ ᱵᱟᱝ, ᱚᱱᱟ ᱞᱟᱦᱟ ᱨᱮᱜᱮ ᱟᱨᱦᱚᱸ ᱥᱟᱺᱜᱤᱧ ᱛᱮᱠᱚ ᱢᱤᱞᱟᱹᱣ ᱤᱫᱤᱭᱮᱱᱟ᱾ ᱛᱚᱵᱮ ᱥᱮ ᱪᱮᱛᱟ, ᱩᱱᱠᱩ ᱦᱚᱸ ᱟᱡ ᱯᱟᱱᱛᱮ ᱨᱤᱱᱤᱡ ᱞᱮᱠᱟᱜᱮ ᱱᱚᱣᱟ ᱫᱷᱩᱲᱤ ᱫᱷᱟᱹᱨᱛᱤ ᱨᱮᱱᱟᱜ ᱚᱠᱟ ᱠᱷᱟᱨᱟᱝ, ᱚᱠᱟ ᱰᱷᱚᱰᱟ, ᱚᱠᱟ ᱫᱟᱨᱦᱟ ᱫᱟᱜ ᱨᱮᱪᱚ ᱠᱚ ᱧᱩᱨ ᱛᱟᱦᱮᱸᱭᱮᱱᱟ? ᱥᱮ ᱵᱷᱟᱞᱟ ᱟᱡ ᱧᱮᱞ ᱛᱮᱠᱚ ᱩᱠᱩᱭᱮᱱᱟ ᱯᱟᱞᱮᱱ? ᱛᱚᱵᱮ ᱪᱮᱫᱟᱜ, ᱪᱮᱫ ᱵᱮᱡᱟᱨ ᱛᱮ ᱟᱡ ᱛᱩᱞᱩᱡ ᱫᱚ ᱵᱟᱝ ᱠᱚ ᱨᱚᱲ ᱜᱟᱞᱢᱟᱨᱟᱣ ᱞᱮᱫᱟ? ᱪᱮᱫᱟᱜ ᱵᱟᱝ ᱠᱚ ᱛᱚᱞᱟᱥ ᱞᱮᱫᱟ ᱟᱭᱟᱜ ᱥᱩᱠ ᱫᱩᱠ ᱨᱮᱱᱟᱜ ᱠᱟᱛᱷᱟ? ᱢᱤᱫ ᱪᱷᱚᱴ ᱠᱚᱭᱚᱜ ᱠᱟᱛᱮ ᱟᱡ ᱥᱟᱢᱟᱝ ᱠᱷᱚᱱ ᱠᱚ ᱥᱟᱦᱟ ᱤᱫᱤᱭᱮᱱᱟ᱾ ᱪᱮᱫ ᱱᱚᱝᱠᱟ ᱫᱚᱭ ᱠᱟᱹᱭ ᱟᱠᱟᱫ ᱛᱮ ᱟᱡ ᱨᱮᱱ ᱩᱯᱨᱩᱢ ᱢᱟᱞᱟ, ᱠᱟᱫᱟᱢ, ᱪᱟᱢᱯᱟ ᱜᱮ ᱟᱡ ᱧᱮᱞᱛᱮ ᱥᱟᱺᱜᱤᱧ ᱠᱷᱚᱱ ᱟᱨᱦᱚᱸ ᱥᱟᱺᱜᱤᱧ ᱛᱮᱠᱚ ᱥᱟᱦᱟ ᱤᱫᱤᱭᱮᱱᱟ᱾ ᱵᱩᱡᱷᱟᱹᱣ ᱛᱤᱭᱟᱹᱜ ᱠᱮᱫᱟᱭ, ᱡᱟᱦᱟᱸ ᱨᱮ ᱫᱟᱨᱮ ᱩᱢᱩᱞ ᱜᱮ ᱵᱟᱹᱭ ᱵᱟᱹᱭ ᱛᱮ ᱥᱟᱦᱟ ᱡᱚᱝᱟ, ᱟᱨ ᱩᱱᱠᱩ ᱛᱚ ᱢᱟᱹᱱᱢᱤ ᱵᱟᱝ᱾ ᱟᱫᱚ ᱚᱱᱟ ᱱᱤᱢ ᱦᱮᱢᱟᱞ ᱨᱮ ᱦᱚᱸ ᱰᱷᱮᱨ ᱜᱷᱟᱹᱲᱤᱡ ᱫᱚ ᱵᱟᱭ ᱫᱩᱲᱩᱵ ᱛᱟᱦᱮᱸ ᱫᱟᱲᱮᱭᱟᱫᱟ᱾ ᱥᱟᱺᱜᱤᱧ ᱰᱩᱝᱨᱤ ᱥᱮᱱ ᱠᱚᱭᱚᱜ ᱠᱟᱛᱮ ᱢᱮᱫ ᱠᱤᱱ ᱟᱸᱫᱷᱟ ᱟᱸᱫᱷᱟ ᱜᱮᱭ ᱵᱩᱡᱷᱟᱹᱣ ᱠᱮᱫᱟ᱾ ᱚᱱᱟ ᱟᱸᱫᱷᱟ ᱢᱮᱫ ᱛᱮᱜᱮᱭ ᱧᱮᱞ ᱠᱮᱫᱟ, ᱥᱟᱺᱜᱤᱧ ᱵᱩᱨᱩ ᱰᱩᱝᱨᱤ ᱠᱚᱨᱮ ᱥᱮᱸᱜᱮᱞ ᱡᱩᱞᱩᱜ ᱠᱟᱱᱟ᱾ ᱡᱟᱦᱟᱸᱨᱮ ᱢᱤᱫ ᱜᱷᱟᱹᱲᱤ ᱞᱟᱦᱟ ᱦᱚᱸᱭ ᱧᱮᱞ ᱧᱟᱢ ᱞᱮᱫᱟ ᱫᱟᱨᱮ ᱯᱮᱨᱮᱡ ᱡᱮᱜᱮᱫ ᱡᱮᱜᱮᱫ ᱢᱩᱨᱩᱫ ᱵᱟᱦᱟ, ᱫᱟᱞᱟᱭ ᱫᱟᱞᱟᱭ ᱮᱫᱮᱞ ᱵᱟᱦᱟ, ᱯᱩᱨᱩᱭ ᱯᱩᱨᱩᱭ ᱤᱪᱟᱹᱜ ᱵᱟᱦᱟ, ᱦᱟᱹᱞᱤ ᱦᱟᱹᱲᱭᱟᱹᱨ ᱥᱟᱜᱮᱱ ᱥᱟᱠᱟᱢ, ᱱᱤᱛᱚᱜ ᱫᱚ ᱚᱸᱰᱮ ᱜᱮ ᱥᱮᱸᱜᱮᱞ᱾ ᱠᱚᱲᱟᱢ ᱫᱚ ᱰᱷᱟᱭ ᱰᱷᱟᱭ ᱩᱛᱟᱹᱨᱮᱱ ᱛᱟᱭᱟ᱾ ᱪᱮᱫᱟᱜ ᱵᱷᱟᱞᱟ? ᱚᱠᱚᱭ ᱞᱮᱠᱟᱱ ᱦᱤᱥᱟᱹᱞᱤᱭᱟᱹ ᱚᱱᱟ ᱵᱤᱨ ᱵᱩᱨᱩ ᱰᱩᱝᱨᱤ ᱠᱚᱨᱮ ᱥᱮᱸᱜᱮᱞ ᱫᱚᱭ ᱡᱩᱰᱤ ᱠᱮᱫᱟ? ᱧᱮᱞ ᱧᱟᱢ ᱮᱫᱟᱭ ᱚᱱᱟ ᱦᱩᱞᱟᱹᱥᱟ ᱥᱮᱸᱜᱮᱞ ᱜᱮ ᱢᱤᱫ ᱰᱩᱝᱨᱤ ᱠᱷᱚᱱ ᱟᱨ ᱢᱤᱫ ᱰᱩᱝᱨᱤ ᱛᱮ ᱠᱟᱢᱥᱟᱣ ᱥᱮᱱᱚᱜ ᱠᱟᱱᱟ᱾ ᱵᱩᱡᱷᱟᱹᱣ ᱛᱤᱭᱳᱜ ᱮᱫᱟᱭ, ᱦᱚᱭᱛᱚ ᱚᱱᱟ ᱥᱮᱸᱜᱮᱞ ᱜᱮ ᱢᱤᱫ ᱚᱠᱛᱮ ᱫᱚ ᱟᱭᱟᱜ ᱦᱚᱲᱢᱚ ᱢᱚᱱᱮ ᱡᱤᱣᱤ ᱨᱮᱦᱚᱸ ᱡᱩᱸᱰᱤ ᱦᱤᱡᱩᱜᱼᱟ᱾ ᱟᱡ ᱦᱚᱸ ᱚᱱᱟ ᱥᱮᱸᱜᱮᱞ ᱛᱮᱜᱮᱭ ᱞᱚ ᱛᱚᱨᱚᱡ ᱩᱛᱟᱹᱨᱚᱜᱼᱟ᱾ ᱟᱭᱟᱜ ᱦᱚᱲᱢᱚ ᱨᱮᱱᱟᱜ ᱞᱚ ᱛᱚᱨᱚᱡ ᱱᱚᱣᱟ ᱚᱛ ᱦᱟᱥᱟ ᱨᱮᱜᱮ ᱧᱩᱨ ᱛᱟᱦᱮᱱᱟ᱾ ᱦᱚᱭᱛᱚ ᱢᱤᱫ ᱚᱠᱛᱮ ᱫᱚ ᱥᱮᱨᱢᱟ ᱡᱟᱹᱲᱤ ᱟᱬᱜᱚ ᱠᱟᱛᱮ ᱚᱱᱟ ᱟᱹᱛᱩ ᱫᱟᱜ ᱛᱮᱜᱮ ᱟᱭᱟᱜ ᱞᱚ ᱛᱚᱨᱚᱡ ᱦᱚᱸ ᱜᱟᱝ ᱱᱟᱹᱭ ᱨᱮ ᱟᱹᱛᱩ ᱢᱮᱥᱟᱜᱼᱟ᱾ ᱠᱟᱫᱟᱢ ᱵᱩᱨᱩ ᱫᱷᱟᱥᱱᱟ ᱦᱚᱨᱛᱮ ᱛᱟᱲᱟᱢ ᱛᱩᱞᱩᱡ ᱦᱟᱱᱛᱮ ᱱᱟᱛᱮᱭ ᱠᱚᱭᱚᱜ ᱨᱩᱣᱟᱹᱲ ᱮᱫᱟ᱾ ᱵᱟᱝ, ᱚᱠᱚᱭ ᱦᱚᱸ ᱟᱭᱟᱜ ᱢᱮᱫ ᱥᱟᱢᱟᱝ ᱨᱮᱫᱚ ᱵᱟᱭ ᱧᱮᱞ ᱧᱟᱢᱮᱫ ᱠᱚᱣᱟ᱾ ᱡᱩᱫᱤ ᱫᱟᱱᱟᱝ ᱠᱷᱚᱱ ᱡᱟᱦᱟᱸᱭ ᱠᱚ ᱧᱮᱞᱮ ᱠᱟᱱ ᱠᱷᱟᱱ? ᱦᱮᱸ, ᱧᱮᱞ ᱦᱚᱪᱚᱣᱟᱱ ᱠᱚ᱾ ᱚᱱᱟᱛᱮ ᱟᱭᱟᱜ ᱫᱚ ᱪᱮᱫ? ᱠᱟᱫᱟᱢ ᱢᱚᱱᱮ ᱢᱚᱱᱮ ᱛᱮᱜᱮᱭ ᱢᱮᱱ ᱡᱚᱝ ᱠᱟᱱᱟ᱾ ᱠᱟᱫᱟᱢ ᱟᱴᱮᱱ ᱡᱷᱩᱲ ᱠᱷᱚᱱ ᱡᱷᱟᱛᱜᱚᱜ ᱟᱬᱜᱚ ᱟᱠᱟᱱ ᱢᱤᱫ ᱛᱷᱚᱯᱮ ᱵᱟᱦᱟᱭ ᱥᱟᱵ ᱠᱮᱫᱟ᱾ ᱵᱟᱝ, ᱰᱟᱹᱨ ᱫᱚ ᱵᱟᱭ ᱯᱮᱴᱮᱡ ᱞᱮᱫᱟ᱾ ᱵᱟᱹᱭ ᱵᱟᱹᱭᱛᱮ ᱵᱟᱦᱟ ᱛᱷᱚᱯᱮᱭ ᱪᱚᱜ ᱟᱫᱟ᱾ ᱚᱠᱟ ᱠᱷᱚᱱ ᱪᱚᱝ ᱫᱚᱸᱜᱚᱭ ᱫᱚᱸᱜᱚᱭ ᱥᱟᱺᱦᱤᱡ ᱥᱚᱸᱫᱷᱟᱲ ᱥᱚ ᱚᱴᱟᱝ ᱦᱮᱡ ᱟᱫᱮᱭᱟ᱾ ᱢᱚᱱ ᱡᱤᱣᱤ ᱟᱸᱛ ᱢᱟᱫᱟᱣ ᱜᱚᱫ ᱮᱱ ᱛᱟᱭᱟ᱾ ᱟᱫᱚ ᱛᱤᱸᱜᱩ ᱛᱷᱤᱨ ᱵᱟᱭ ᱛᱟᱦᱮᱸ ᱫᱟᱲᱮᱭᱟᱫᱟ᱾ ᱠᱟᱫᱟᱢ ᱦᱟᱱᱛᱮ ᱱᱟᱛᱮ ᱠᱷᱚᱱ ᱞᱩᱛᱤ ᱛᱮᱨᱚᱢ, ᱠᱟᱹᱴᱤᱡ ᱪᱮᱬᱮ ᱮᱢᱟᱱᱟᱜ ᱥᱮᱨᱮᱧ ᱨᱟᱦᱟ ᱜᱮ ᱞᱩᱛᱩᱨ ᱠᱤᱱ ᱨᱮ ᱛᱟᱨᱠᱚ ᱦᱮᱡ ᱟᱭ ᱠᱟᱱᱟ᱾ ᱢᱤᱢᱤᱫ ᱡᱚᱠᱷᱚᱱ ᱛᱷᱚᱢᱠᱟᱣ ᱛᱤᱸᱜᱩ ᱠᱟᱛᱮ ᱩᱱᱠᱩᱣᱟᱜ ᱥᱮᱨᱮᱧ ᱨᱟᱦᱟ ᱜᱮ ᱱᱟᱯᱟᱭ ᱞᱮᱠᱟᱭ ᱟᱛᱮᱱ ᱮᱫᱟ᱾ ᱩᱱᱠᱩ ᱥᱟᱶ ᱨᱟᱦᱟ ᱢᱤᱞᱟᱹᱣ ᱥᱟᱱᱟᱭᱮ ᱠᱟᱱᱟ᱾ ᱡᱟᱹᱱᱤᱡ ᱯᱳᱭᱞᱳ ᱯᱷᱟᱹᱜᱩᱱ ᱨᱮᱱᱟᱜ ᱥᱳᱱᱟᱞᱤ ᱟᱵᱤᱨ ᱫᱚ ᱟᱭᱟᱜ ᱦᱚᱲᱢᱚ ᱢᱚᱱᱮ ᱡᱤᱣᱤ ᱨᱮᱦᱚᱸ ᱚᱴᱟᱝ ᱦᱮᱡ ᱟᱫᱮᱭᱟ᱾ ᱚᱱᱟᱛᱮ ᱥᱮ ᱩᱱᱠᱩᱣᱟᱜ ᱨᱟᱦᱟ ᱟᱲᱟᱝ ᱜᱮ ᱟᱭᱟᱜ ᱨᱚᱲ ᱜᱮᱭ ᱜᱟᱵᱟᱱ ᱠᱮᱫᱟ᱾ ᱟᱢ ᱫᱚ ᱯᱷᱟᱹᱜᱩᱱ, ᱟᱢ ᱫᱚ ᱥᱟᱹᱜᱩᱱ, ᱟᱢ ᱫᱚ ᱨᱤᱞᱟᱹᱢᱟᱞᱟ᱾ ᱟᱢ ᱫᱚ ᱯᱷᱟᱹᱜᱩᱱ, ᱟᱢ ᱫᱚ ᱥᱟᱹᱜᱩᱱ, ᱟᱢ ᱫᱚ ᱨᱤᱞᱟᱹᱢᱟᱞᱟ᱾ ᱦᱮᱸ, ᱠᱟᱫᱟᱢ ᱦᱚᱸ ᱯᱳᱭᱞᱳ ᱯᱷᱟᱹᱜᱩᱱ᱾ ᱟᱛᱟᱝ ᱫᱟᱨᱟᱢᱮ ᱞᱟᱹᱜᱤᱫ ᱚᱲᱟᱜ ᱠᱷᱚᱱ ᱫᱚᱭ ᱩᱸᱰᱩᱜ ᱦᱮᱡ ᱟᱠᱟᱱᱟ᱾ ᱡᱷᱩᱲ ᱫᱟᱨᱮ ᱠᱚᱨᱮᱱᱟᱜ ᱦᱟᱹᱞᱤ ᱥᱟᱜᱮᱱ ᱵᱟᱞᱮ ᱥᱟᱠᱟᱢ, ᱨᱚᱸᱜᱤᱱ ᱵᱟᱦᱟ ᱯᱷᱟᱹᱠᱲᱟᱹᱜ ᱯᱤᱯᱤᱲ ᱡᱟᱝᱟᱜ ᱵᱟᱦᱟᱨᱤ ᱨᱚᱝ ᱥᱟᱱᱟᱢ ᱜᱮ ᱟᱭᱟᱜ ᱥᱟᱹᱜᱩᱱ ᱵᱮᱣᱨᱟ ᱨᱮᱱᱟᱜ ᱢᱤᱢᱤᱫᱴᱟᱝ ᱥᱟᱢᱟᱱᱚᱢ ᱟᱠᱷᱚᱨ ᱜᱮ᱾ ᱚᱱᱟᱛᱮ ᱥᱮ ᱱᱩᱠᱩ ᱴᱷᱮᱱ ᱜᱮ ᱟᱭᱟᱜ ᱚᱱᱛᱚᱨ ᱠᱚᱪᱟ ᱨᱮᱱᱟᱜ ᱥᱚᱫᱚᱨ ᱥᱟᱢᱟᱝ ᱠᱟᱛᱮ ᱢᱚᱱ ᱡᱤᱣᱤ ᱨᱟᱣᱟᱞ ᱥᱟᱱᱟᱭᱮ ᱠᱟᱱᱟ᱾ ᱫᱮᱞᱟ, ᱟᱯᱮ ᱦᱚᱸ ᱤᱧ ᱥᱩᱨ ᱛᱮ ᱫᱮᱞᱟ᱾ ᱥᱟᱱᱟᱢ ᱜᱮ ᱢᱤᱫ ᱛᱮ ᱱᱟᱣᱟ ᱯᱷᱟᱹᱜᱩᱱ ᱫᱚᱵᱚᱱ ᱪᱮᱨᱮᱡ ᱫᱟᱨᱟᱢᱮᱭᱟ᱾ ᱟᱯᱟᱱ ᱟᱹᱯᱤᱱ ᱫᱚ ᱵᱟᱝ, ᱱᱟᱣᱟ ᱯᱷᱟᱹᱜᱩᱱ ᱨᱮᱱᱟᱜ ᱡᱩᱰᱟᱹᱥᱤ ᱟᱵᱤᱨ ᱛᱮ ᱢᱚᱱ ᱡᱤᱣᱤ ᱵᱚᱱ ᱨᱟᱸᱜᱟᱣ ᱛᱟᱵᱚᱱᱟ᱾ ᱤᱧ ᱫᱚ ᱟᱞᱚᱯᱮ ᱥᱟᱦᱟ ᱠᱟᱹᱧᱟ, ᱤᱧ ᱫᱚ ᱟᱞᱚᱯᱮ ᱵᱮᱡᱟᱨᱤᱧᱟ᱾ ᱤᱧ ᱦᱚᱸ ᱛᱮᱦᱮᱧ ᱫᱚ ᱥᱩᱨ ᱦᱚᱲ ᱜᱮ, ᱥᱩᱨ ᱜᱟᱛᱮ ᱜᱮ᱾ ᱫᱮᱞᱟ, ᱪᱮᱫᱟᱜ ᱮᱢ ᱛᱤᱸᱜᱩ ᱛᱷᱤᱨ ᱮᱱᱟ? ᱪᱮᱫ ᱨᱟᱦᱟ ᱵᱟᱢ ᱯᱟᱸᱡᱟ ᱧᱟᱢ ᱮᱫᱟ? ᱫᱟᱜ ᱛᱮᱛᱟᱝ ᱛᱮ ᱱᱟᱹᱰᱨᱤ ᱨᱚᱦᱚᱲ ᱟᱠᱟᱱ ᱛᱟᱢᱟ? ᱪᱮᱫᱟᱜ ᱵᱟᱦᱟ ᱨᱟᱥᱟ ᱪᱮᱯᱮᱡ ᱠᱟᱛᱮ? ᱚ ᱦᱚ ᱦᱚ ᱦᱚ, ᱮᱱᱮᱡ ᱨᱮᱱᱟᱜ ᱪᱷᱚᱱᱫᱚ ᱵᱟᱢ ᱯᱟᱸᱡᱟ ᱧᱟᱢ ᱮᱫᱟ? ᱛᱤ ᱡᱟᱸᱜᱟ ᱚᱵᱚᱥ ᱦᱤᱡᱩᱜ ᱠᱟᱱ ᱛᱟᱢᱟ? ᱱᱚᱰᱮ ᱫᱚ ᱪᱮᱫ ᱦᱚᱸ ᱞᱟᱡᱟᱣ, ᱪᱮᱫ ᱦᱚᱸ ᱵᱚᱛᱚᱨ ᱨᱮᱱᱟᱜ ᱫᱚ ᱵᱟᱹᱱᱩᱜᱼᱟ᱾ ᱛᱮᱦᱮᱧ ᱫᱚ ᱱᱚᱣᱟ ᱥᱟᱹᱜᱩᱱ ᱢᱟᱦᱟ ᱨᱮ ᱯᱳᱭᱞᱳ ᱯᱷᱟᱹᱜᱩᱱ ᱵᱚᱱ ᱪᱮᱨᱮᱡ ᱫᱟᱨᱟᱢᱮᱭᱟ᱾ ᱤᱧ ᱫᱚ ᱟᱞᱚᱯᱮ, ᱵᱩᱡᱷᱟᱹᱣ ᱟᱠᱟᱫᱟᱹᱧ᱾ ᱩᱯᱷ, ᱟᱢᱟᱜ ᱢᱮᱫᱦᱟ ᱨᱮ ᱢᱮᱫ ᱫᱟᱜ᱾ ᱚᱠᱚᱭ ᱵᱷᱟᱞᱟ ᱠᱚ ᱮᱜᱮᱨ ᱟᱠᱟᱫ ᱢᱮᱭᱟ? ᱥᱮ ᱪᱮᱫᱟᱜ ᱵᱟᱝ ᱠᱚ ᱜᱟᱛᱮᱭᱮᱫ ᱢᱮᱭᱟ ᱡᱟᱦᱟᱸᱭ? ᱟᱞᱚ ᱠᱚ ᱜᱟᱛᱮ ᱦᱚᱪᱚᱱ᱾ ᱛᱮᱦᱮᱧ ᱫᱚ ᱟᱞᱮ ᱢᱮᱱᱟᱜ ᱞᱮᱭᱟ ᱟᱢ ᱥᱩᱨ᱾ ᱛᱮᱦᱮᱧ ᱫᱚ ᱟᱢ ᱦᱚᱸ ᱟᱞᱮᱨᱮᱱ ᱥᱩᱨ ᱦᱚᱲ ᱜᱮ, ᱥᱩᱨ ᱜᱟᱛᱮ ᱜᱮ᱾ ᱟᱵᱚ ᱛᱟᱞᱟᱨᱮ ᱪᱮᱫ ᱦᱚᱸ ᱩᱠᱩ ᱛᱮᱱᱟᱜ, ᱪᱮᱫ ᱦᱚᱸ ᱛᱮᱱ ᱛᱮᱱᱟᱜ ᱫᱚ ᱵᱟᱹᱱᱩᱜᱼᱟ᱾ ᱢᱚᱱ ᱡᱤᱵᱚᱱ ᱨᱮᱱᱟᱜ ᱥᱩᱠ ᱫᱩᱠ ᱨᱮᱱᱟᱜ ᱥᱟᱱᱟᱢᱟᱜ ᱜᱮ ᱥᱚᱫᱚᱨ ᱥᱟᱢᱟᱝ ᱠᱟᱛᱮ ᱢᱚᱱ ᱡᱤᱣᱤ ᱵᱚᱱ ᱨᱟᱣᱟᱞ ᱛᱟᱵᱚᱱᱟ, ᱢᱚᱱ ᱡᱤᱣᱤ ᱵᱚᱱ ᱨᱮᱭᱟᱲ ᱛᱟᱵᱚᱱᱟ᱾ ᱵᱟᱝ ᱠᱚ ᱨᱟᱜᱟ᱾ ᱫᱮᱞᱟ, ᱥᱩᱨ ᱛᱮ ᱫᱮᱞᱟ᱾ ᱦᱮᱸ ᱮᱢᱤᱞᱤ, ᱮ ᱠᱳᱭᱮᱞ, ᱫᱮᱞᱟ, ᱱᱩᱭ ᱦᱚᱸ ᱜᱟᱛᱮᱭᱮ ᱯᱮ᱾ ᱱᱩᱭ ᱦᱚᱸ ᱟᱵᱚᱨᱮᱱ ᱜᱮ ᱟᱨ ᱢᱤᱫ ᱱᱟᱣᱟ ᱜᱟᱛᱮ᱾ ᱠᱟᱫᱟᱢ ᱪᱮᱫ ᱦᱚᱸ ᱵᱟᱭ ᱵᱩᱡᱷᱟᱹᱣ ᱫᱟᱲᱮᱭᱟᱜ ᱠᱟᱱᱟ᱾ ᱫᱟᱱᱟᱝ ᱠᱷᱚᱱ ᱚᱠᱚᱭ ᱱᱩᱱᱟᱹᱜ ᱫᱩᱞᱟᱹᱲ ᱟᱲᱟᱝ ᱛᱮ ᱪᱮᱨᱮᱡ ᱫᱟᱨᱟᱢ ᱠᱮᱫᱮᱭᱟ᱾ ᱟᱠᱚ ᱥᱩᱨ ᱛᱮ ᱦᱤᱡᱩᱜ ᱮ ᱦᱚᱦᱚᱣᱟᱭ ᱠᱟᱱᱟ᱾ ᱛᱚᱵᱮ ᱥᱮ ᱪᱮᱛᱟ ᱱᱚᱣᱟ ᱢᱩᱨᱩ ᱫᱷᱟᱹᱨᱛᱤ ᱨᱮᱦᱚᱸ ᱫᱩᱞᱟᱹᱲ ᱫᱚ ᱢᱮᱱᱟᱜ ᱜᱮᱭᱟ? ᱥᱟᱺᱜᱤᱧ ᱨᱮ ᱠᱩᱦᱩ ᱠᱩᱦᱩ ᱟᱲᱟᱝ ᱮ ᱟᱸᱡᱚᱢ ᱛᱤᱭᱳᱜ ᱠᱮᱫᱟ᱾ ᱚᱱᱟ ᱫᱚ ᱱᱤᱪᱷᱚᱠ ᱢᱤᱫᱴᱟᱝ ᱪᱮᱬᱮᱭᱟᱜ ᱟᱲᱟᱝ ᱢᱚᱛᱚ ᱫᱚ ᱵᱟᱝ ᱠᱟᱱᱟ᱾ ᱚᱱᱟ ᱫᱚ ᱢᱤᱫᱴᱟᱝ ᱦᱩᱰᱤᱧ ᱮᱴᱚᱢ ᱵᱚᱢ ᱜᱮ, ᱡᱟᱦᱟᱸ ᱵᱚᱢ ᱨᱮᱱᱟᱜ ᱵᱟᱹᱨᱩᱫ ᱠᱚ ᱚᱴᱟᱝ ᱦᱮᱡ ᱠᱟᱛᱮ ᱠᱟᱫᱟᱢᱟᱜ ᱚᱱᱛᱚᱨ ᱠᱚᱪᱟᱨᱮ ᱡᱚᱢᱟ ᱞᱮᱱ ᱥᱟᱱᱟᱢ ᱫᱩᱠ ᱦᱟᱢᱟᱞ ᱜᱮᱭ ᱨᱟᱹᱯᱩᱫ ᱪᱷᱟᱠᱟ ᱪᱷᱩᱝ ᱪᱷᱟᱹᱛᱩᱨ ᱤᱫᱤ ᱠᱮᱫ ᱛᱟᱭᱟ᱾ ᱦᱚᱭᱛᱚ ᱮᱠᱮᱱ ᱢᱤᱫ ᱨᱤᱞᱟᱹᱢᱟᱞᱟ ᱠᱟᱫᱟᱢ ᱜᱮᱭ ᱛᱟᱹᱯᱩᱜ ᱛᱟᱦᱮᱸᱭᱮᱱᱟ᱾ ᱱᱚᱣᱟ ᱫᱷᱩᱲᱤ ᱫᱷᱟᱹᱨᱛᱤ ᱨᱮ ᱫᱚᱦᱲᱟ ᱞᱮᱠᱟᱛᱮ ᱵᱟᱧᱪᱟᱣ ᱛᱟᱦᱮᱱ ᱨᱮᱱᱟᱜ ᱱᱤᱥᱟᱹᱱᱟᱭ ᱯᱟᱸᱡᱟ ᱧᱟᱢ ᱠᱮᱫᱟ᱾ ᱠᱟᱫᱟᱢ ᱡᱷᱟᱨᱱᱟ ᱟᱲᱮ ᱨᱮ ᱛᱤᱸᱜᱩ ᱠᱟᱛᱮ ᱡᱷᱟᱨᱱᱟ ᱫᱟᱜ ᱥᱮᱱᱮ ᱠᱚᱭᱚᱜ ᱛᱷᱤᱨ ᱠᱮᱫᱟ᱾ ᱢᱮᱫ ᱠᱤᱱ ᱵᱟᱭ ᱨᱩᱣᱟᱹᱲ ᱫᱟᱲᱮᱭᱟᱜ ᱛᱟᱭᱟ᱾ ᱫᱟᱨᱮ ᱱᱟᱹᱲᱤ ᱠᱚᱨᱮᱱᱟᱜ ᱩᱢᱩᱞ, ᱟᱭᱟᱜ ᱩᱢᱩᱞ ᱥᱟᱱᱟᱢ ᱜᱮ ᱟᱨᱥᱤ ᱞᱮᱠᱟᱱ ᱡᱷᱟᱨᱱᱟ ᱫᱟᱜ ᱨᱮᱭ ᱧᱮᱞ ᱧᱟᱢ ᱮᱫᱟ᱾ ᱫᱟᱨᱮ ᱥᱟᱠᱟᱢ ᱱᱟᱥᱮ ᱦᱚᱭᱛᱮ ᱦᱤᱞᱟᱹᱜ, ᱟᱭᱟᱜ ᱜᱟᱭᱚᱞ ᱥᱟᱭᱚᱞ ᱩᱵ, ᱪᱮᱬᱮ ᱠᱚᱣᱟᱜ ᱩᱰᱟᱹᱣ ᱥᱮᱱᱚᱜ ᱥᱟᱱᱟᱢ ᱜᱮᱭ ᱧᱮᱞ ᱧᱟᱢ ᱮᱫᱟ ᱡᱷᱟᱨᱱᱟ ᱫᱟᱜ ᱨᱮ᱾ ᱢᱤᱫᱴᱟᱝ ᱦᱤᱸᱥᱤᱫ ᱦᱚᱭ ᱟᱭᱟᱜ ᱢᱮᱫᱦᱟ, ᱵᱚᱦᱚᱜ ᱩᱵ ᱨᱮ ᱥᱟᱹᱲᱤ ᱟᱧᱪᱟᱨ ᱦᱤᱞᱟᱹᱣ ᱠᱟᱛᱮᱭ ᱜᱟᱭᱜᱚᱢ ᱤᱫᱤ ᱠᱮᱫᱮᱭᱟ᱾ ᱟᱡ ᱠᱟᱛᱷᱟᱡ ᱛᱤᱱᱟᱹᱜ ᱫᱩᱞᱟᱹᱲ ᱛᱮᱪᱚᱭ ᱪᱚᱜ ᱦᱚᱴᱚ ᱟᱫᱮᱭᱟ᱾ ᱪᱮᱬᱮᱭᱟᱜ ᱪᱮᱨᱚ ᱵᱮᱨᱚ, ᱡᱷᱤᱨ ᱡᱷᱤᱨ ᱦᱤᱸᱥᱤᱫ ᱦᱚᱭ, ᱥᱟᱱᱟᱢ ᱜᱮ ᱞᱩᱛᱩᱨ ᱠᱤᱱ ᱨᱮ ᱛᱟᱨᱠᱚ ᱦᱮᱡ ᱟᱭ ᱠᱟᱱᱟ᱾ ᱛᱟᱨᱠᱚᱜ ᱠᱟᱱᱟ ᱟᱭᱟᱜ ᱚᱱᱛᱚᱨ ᱡᱤᱣᱤ ᱨᱮᱦᱚᱸ᱾ ᱛᱤᱱᱟᱹᱜ ᱞᱮᱠᱟᱱ ᱡᱩᱰᱟᱹᱥᱤ ᱩᱭᱦᱟᱹᱨ ᱜᱩᱞᱞᱟᱹ ᱜᱩᱞᱞᱤ ᱵᱟᱲᱟᱭ ᱠᱟᱱᱟ ᱡᱤᱣᱤ ᱛᱟᱞᱟᱨᱮ, ᱚᱠᱚ ᱵᱟᱰᱟᱭ᱾ ᱜᱟᱛᱮ ᱠᱚ ᱥᱟᱶ ᱟᱹᱰᱤ ᱫᱷᱟᱣ ᱜᱮ ᱱᱚᱣᱟ ᱞᱟᱦᱟᱛᱮ ᱱᱚᱣᱟ ᱡᱤᱨᱤᱦᱤᱨᱤ ᱠᱟᱫᱟᱢ ᱡᱷᱟᱨᱱᱟᱭ ᱦᱮᱡ ᱟᱠᱟᱱᱟ᱾ ᱛᱤᱱᱟᱹᱜ ᱫᱤᱱ ᱜᱟᱛᱮ ᱠᱚ ᱥᱟᱶ ᱥᱟᱦᱟᱱ ᱤᱫᱤ, ᱥᱟᱠᱟᱢ ᱦᱮᱡ ᱠᱚᱨᱮ ᱟᱸᱡᱽᱞᱮ ᱯᱮᱨᱮᱡ ᱡᱷᱟᱨᱱᱟ ᱫᱟᱜ ᱮ ᱧᱩ ᱟᱠᱟᱫᱟ᱾ ᱛᱮᱦᱮᱧ ᱫᱚ ᱱᱚᱣᱟ ᱩᱯᱨᱩᱢ ᱡᱷᱟᱨᱱᱟ ᱜᱮ ᱚᱠᱟ ᱞᱮᱠᱟ ᱴᱷᱤᱠᱟᱹ ᱥᱟᱺᱦᱤᱡ ᱵᱟᱭ ᱵᱩᱡᱷᱟᱹᱣ ᱫᱟᱲᱮᱭᱟᱜ ᱠᱟᱱᱟ᱾ ᱢᱚᱱᱮ ᱦᱩᱭᱩᱜ ᱠᱟᱱ ᱛᱟᱭᱟ ᱟᱭᱟᱜ ᱟᱹᱰᱤ ᱩᱯᱨᱩᱢ ᱠᱟᱫᱟᱢ ᱡᱷᱟᱨᱱᱟ ᱫᱚ ᱵᱟᱝ, ᱟᱨ ᱢᱤᱫᱴᱟᱝ ᱱᱟᱣᱟ ᱡᱷᱟᱨᱱᱟ ᱟᱲᱮ ᱨᱮᱭ ᱛᱤᱸᱜᱩ ᱟᱠᱟᱱᱟ᱾ ᱥᱟᱺᱜᱤᱧ, ᱟᱹᱰᱤ ᱥᱟᱺᱜᱤᱧ ᱵᱩᱨᱩ ᱫᱷᱟᱥᱱᱟ ᱠᱷᱚᱱ ᱜᱩᱛᱤ ᱢᱟᱦᱨᱟ ᱜᱤᱫᱽᱨᱟᱹ ᱠᱚᱣᱟᱜ ᱛᱤᱨᱭᱳ ᱨᱟᱦᱟ ᱦᱮᱞᱠᱟᱣ ᱦᱮᱡ ᱮᱱᱟ᱾ ᱚᱱᱟ ᱛᱤᱨᱭᱳ ᱨᱟᱦᱟ ᱵᱩᱨᱩ ᱫᱷᱟᱥᱱᱟ ᱠᱚᱨᱮ ᱦᱚᱸ ᱛᱟᱨᱠᱚ ᱛᱟᱹᱠᱤᱡ ᱮᱱᱟ᱾ ᱠᱟᱫᱟᱢᱟᱜ ᱞᱩᱛᱩᱨ ᱨᱮᱦᱚᱸ ᱛᱟᱠᱮᱨ ᱮᱱᱟ ᱟᱹᱰᱤ ᱫᱷᱟᱣ᱾ ᱞᱩᱛᱩᱨ ᱠᱤᱱ ᱵᱤᱫ ᱠᱟᱛᱮ ᱟᱛᱮᱱ ᱥᱟᱱᱟ ᱠᱮᱫᱮᱭᱟ ᱟᱨᱦᱚᱸ ᱢᱤᱫ ᱢᱚᱱᱮᱛᱮ, ᱢᱤᱫ ᱡᱤᱣᱤᱛᱮ᱾ ᱫᱟᱹᱲ ᱥᱮᱱᱚᱜ ᱥᱟᱱᱟ ᱠᱮᱫᱮᱭᱟ ᱛᱤᱨᱭᱳ ᱨᱟᱦᱟ ᱟᱛᱮᱱ ᱠᱟᱛᱮ᱾ ᱢᱮᱱᱠᱷᱟᱱ ᱵᱟᱝ, ᱟᱫᱚ ᱵᱟᱭ ᱟᱸᱡᱚᱢ ᱛᱤᱭᱳᱜ ᱞᱮᱫᱟ ᱚᱱᱟ ᱛᱤᱨᱭᱳ ᱨᱟᱦᱟ᱾ ᱮᱠᱮᱱ ᱡᱷᱟᱨᱱᱟ ᱫᱟᱜ ᱨᱮᱱᱟᱜ ᱢᱤᱫ ᱞᱮᱛᱟᱲ ᱥᱟᱰᱮ ᱟᱭᱟᱜ ᱞᱩᱛᱩᱨ ᱠᱤᱱ ᱨᱮ ᱛᱟᱨᱠᱚ ᱦᱮᱡ ᱟᱭ ᱠᱟᱱᱟ, ᱡᱷᱤᱨ ᱡᱷᱤᱨ, ᱡᱷᱤᱨ ᱡᱷᱤᱨ᱾ ᱠᱟᱫᱟᱢ ᱦᱟᱱᱛᱮ ᱱᱟᱛᱮᱭ ᱠᱚᱭᱚᱜ ᱵᱟᱲᱟ ᱠᱮᱫᱟ, ᱚᱠᱚᱭ ᱦᱚᱸ ᱵᱟᱭ ᱧᱮᱞ ᱧᱟᱢ ᱞᱮᱫ ᱠᱚᱣᱟ᱾ ᱮᱥᱠᱟᱨ ᱜᱮ ᱛᱤᱸᱜᱩ ᱟᱠᱟᱱᱟᱭ ᱡᱷᱟᱨᱱᱟ ᱟᱲᱮ ᱨᱮ᱾ ᱩᱠᱩᱨ, ᱵᱚᱛᱚᱨ ᱵᱟᱹᱱᱩᱜᱼᱟ ᱟᱭᱟᱜ ᱦᱚᱲᱢᱚ ᱢᱚᱱᱮ ᱡᱤᱣᱤ ᱨᱮ᱾ ᱵᱚᱛᱚᱨ? ᱪᱮᱫ ᱨᱮᱱᱟᱜ ᱵᱚᱛᱚᱨ? ᱪᱤᱞᱤᱭᱟᱜ ᱵᱚᱛᱚᱨ? ᱛᱮᱦᱮᱧ ᱫᱚ ᱟᱭᱟᱜ ᱠᱚᱲᱟᱢ ᱛᱟᱞᱟᱨᱮ ᱢᱤᱫ ᱱᱟᱣᱟ ᱫᱟᱲᱮᱭ ᱧᱟᱢ ᱟᱠᱟᱫᱟ᱾ ᱢᱤᱫ ᱜᱟᱫᱟᱞ ᱢᱤᱨᱩ ᱟᱭᱟᱜ ᱵᱚᱦᱚᱜ ᱪᱮᱛᱟᱱ ᱛᱮ ᱴᱤᱭᱚᱜ ᱴᱤᱭᱚᱜ ᱨᱟᱜ ᱨᱟᱜ ᱛᱮᱠᱚ ᱩᱰᱟᱹᱣ ᱯᱟᱨᱚᱢᱚᱜ ᱠᱟᱱᱟ᱾ ᱠᱟᱫᱟᱢᱮ ᱫᱤᱥᱟᱹᱭᱮᱫᱟ, ᱱᱩᱠᱩᱣᱟᱜ ᱜᱟᱫᱮᱞ ᱨᱮᱜᱮ ᱡᱟᱹᱱᱤᱡ ᱟᱡ ᱨᱮᱱ ᱫᱩᱞᱟᱹᱲ ᱢᱟᱭᱱᱚ ᱢᱤᱨᱩ ᱦᱚᱸ ᱢᱮᱱᱟᱭᱟ᱾ ᱡᱟᱹᱱᱤᱡ ᱱᱤᱛᱚᱜ ᱜᱮ ᱦᱟᱸᱜ ᱥᱟᱺᱜᱤᱧ ᱵᱩᱨᱩ ᱫᱷᱟᱥᱱᱟ ᱨᱮᱠᱚ ᱩᱰᱟᱹᱣ ᱟᱫᱚᱜᱼᱟ᱾ ᱚᱱᱟᱛᱮ ᱥᱮ ᱠᱟᱫᱟᱢ ᱦᱟᱨᱮ ᱯᱷᱟᱨᱮ ᱩᱱᱠᱩ ᱡᱩᱰᱟᱹᱥᱤ ᱞᱤᱞ ᱥᱮᱨᱢᱟ ᱞᱟᱛᱟᱨ ᱛᱮ ᱩᱰᱟᱹᱣ ᱯᱟᱨᱚᱢᱚᱜ ᱠᱟᱱ ᱢᱤᱨᱩᱣᱟᱜ ᱦᱚᱲᱢᱚ ᱩᱢᱩᱞ ᱥᱟᱶ ᱟᱭᱟᱜ ᱦᱚᱲᱢᱚ ᱢᱩᱴᱷᱟᱹᱱ ᱩᱢᱩᱞ ᱟᱭᱟᱜ ᱨᱩᱯᱮ ᱢᱤᱞᱟᱹᱣ ᱫᱚᱦᱲᱟᱭᱮᱫᱟ ᱨᱤᱞᱟᱹᱢᱟᱞᱟ ᱡᱷᱟᱨᱱᱟ ᱫᱟᱜ ᱨᱮ᱾